ᱡᱩᱫᱤ ᱟᱢᱮᱢ ᱟᱹᱫᱤᱢ ᱠᱟᱱᱟ, ᱛᱚᱵᱮ ᱛᱚ ᱥᱟᱹᱨᱤ ᱫᱩᱞᱟᱹᱲᱮᱢ ᱵᱟᱰᱟᱭᱟ᱾ ᱮᱲᱮ ᱫᱩᱞᱟᱹᱲ ᱠᱚᱢᱟ ᱟᱠᱚᱨᱮᱱ ᱟᱭᱳ ᱵᱟᱵᱟ ᱦᱚᱸᱠᱚ ᱵᱚᱫᱚᱞᱮᱫ ᱠᱚ᱾ ᱚᱠᱟ ᱚᱲᱟᱜ ᱨᱮ ᱟᱭᱳ ᱡᱚᱱᱟᱜ ᱤᱡᱽᱡᱚᱛ ᱵᱟᱹᱱᱩᱜᱼᱟ, ᱚᱱᱟ ᱚᱲᱟᱜ ᱫᱚ ᱱᱚᱨᱚᱠ ᱥᱚᱢᱟᱱ ᱠᱟᱱᱟ᱾ ᱟᱢ ᱨᱮᱱ ᱟᱭᱳ ᱵᱟᱵᱟ ᱜᱮ ᱥᱟᱹᱨᱤ ᱥᱤᱠᱷᱱᱟᱹᱛ ᱠᱚ ᱮᱢᱟᱢᱟ, ᱵᱟᱹᱠᱤ ᱫᱩᱱᱤᱭᱟᱹ ᱢᱟ ᱥᱤᱨᱯ ᱟᱢ ᱠᱚ ᱤᱥᱛᱮᱢᱟᱞ ᱢᱮᱭᱟ᱾ ᱥᱟᱹᱨᱤ ᱫᱩᱞᱟᱹᱲ ᱛᱮᱫᱚ ᱚᱠᱚᱭ ᱦᱚᱸ ᱫᱩᱠᱷᱤ ᱵᱟᱠᱚ ᱛᱟᱦᱮᱱᱟ᱾ ᱚᱠᱚᱭ ᱫᱩᱠ ᱨᱮᱠᱚ ᱛᱟᱦᱮᱸᱭᱮᱱᱟ, ᱩᱱᱠᱩ ᱜᱮ ᱥᱟᱹᱨᱤ ᱠᱚ ᱫᱩᱞᱟᱹᱲᱟ᱾ ᱱᱤᱭᱟᱹ ᱛᱤᱥ ᱦᱚᱸ ᱟᱞᱚᱢ ᱦᱩᱫᱤᱥᱟ ᱠᱤ ᱡᱚᱛᱚ ᱠᱚᱲᱟ ᱠᱚ ᱫᱷᱳᱠᱮᱵᱟᱡᱽ ᱜᱮ᱾ ᱡᱟᱦᱟᱸᱭ ᱥᱟᱶ ᱫᱷᱳᱠᱟ ᱯᱟᱲᱟᱣ ᱛᱟᱭᱚᱢ ᱜᱮ ᱫᱷᱳᱠᱮᱵᱟᱡᱽ ᱠᱚ ᱵᱮᱱᱟᱜ ᱠᱟᱱᱟ᱾ ᱫᱩᱞᱟᱹᱲ ᱥᱟᱹᱨᱤ ᱜᱮ ᱠᱷᱟᱱ ᱚᱱᱟᱨᱮ ᱰᱤᱢᱟᱱᱰ ᱵᱟᱹᱱᱩᱜᱼᱟ᱾ ᱚᱠᱟᱨᱮ ᱰᱤᱢᱟᱱᱰ ᱦᱩᱭᱱᱟ, ᱚᱸᱰᱮ ᱥᱟᱹᱨᱤ ᱫᱩᱞᱟᱹᱲ ᱜᱮ ᱪᱟᱵᱟᱭᱮᱱᱟ᱾